ᱦᱮᱸ᱾ ᱱᱚᱝᱠᱟ ᱥᱤᱴ ᱨᱮᱧ ᱫᱩᱲᱩᱵ ᱮᱱᱟ, ᱜᱟᱭᱤᱥ, ᱧᱮᱞ ᱫᱟᱲᱮᱭᱟᱹᱧ ᱠᱟᱱᱟ ᱯᱮ᱾ ᱟᱨ ᱦᱟᱹᱱᱤ ᱦᱟᱱᱟ ᱨᱮ ᱵᱟᱹᱦᱩ ᱫᱚ ᱢᱮᱱᱟᱭᱟ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧᱟᱜ ᱵᱞᱚᱜ ᱫᱚᱯᱮ ᱧᱮᱞ ᱛᱟᱵᱚᱱᱟ ᱱᱟᱦᱟᱜ, ᱟᱹᱰᱤ ᱢᱚᱡᱽ ᱟᱨ ᱟᱹᱰᱤ ᱱᱟᱯᱟᱭ ᱦᱩᱭᱩᱜᱼᱟ᱾ ᱟᱨ ᱞᱟᱦᱟ ᱵᱞᱚᱜ ᱨᱮᱯᱮ ᱧᱮᱞ ᱠᱮᱫᱟ ᱡᱮ ᱵᱟᱯᱞᱟ ᱨᱮ ᱢᱟᱱᱮ ᱯᱩᱨᱟᱹ ᱪᱟᱞᱟᱣᱱᱟ, ᱯᱩᱨᱟᱹ ᱠᱤᱪᱷᱩ ᱪᱟᱞᱟᱣᱱᱟ, ᱛᱚ ᱵᱟᱯᱞᱟ ᱦᱩᱭᱱᱟ᱾ ᱛᱚ ᱛᱮᱦᱮᱧ ᱫᱚ ᱢᱟᱱᱮ ᱚᱱᱠᱟ ᱞᱩᱝᱛᱤ ᱞᱮ ᱪᱟᱞᱟᱜ ᱞᱟᱹᱜᱤᱫ ᱟᱨ ᱯᱩᱨᱟᱹ ᱞᱮ ᱥᱟᱯᱲᱟᱣ ᱠᱟᱱᱟ᱾ ᱟᱨ ᱵᱟᱹᱦᱩ ᱚᱠᱟᱭᱱᱟᱭ? ᱚᱠᱟᱭᱱᱟᱢ ᱭᱟ? ᱟᱨ ᱵᱟᱹᱦᱩ ᱫᱚ ᱚᱲᱟᱜ ᱨᱮ ᱢᱮᱱᱟᱭᱟ, ᱩᱱᱤ ᱦᱚᱸ ᱨᱮᱰᱤᱭᱮᱱᱟᱭ, ᱯᱩᱨᱟᱹ ᱜᱮ ᱨᱮᱰᱤ ᱠᱟᱱᱟ ᱟᱨ ᱤᱧ ᱦᱚᱸ ᱚᱱᱠᱟᱧ ᱨᱮᱰᱤᱭᱮᱱᱟ᱾ ᱛᱚ ᱧᱮᱞ ᱫᱟᱲᱮᱭᱟᱜ ᱠᱟᱱᱟ ᱯᱮ, ᱯᱩᱨᱟᱹ ᱞᱤᱧ ᱨᱮᱰᱤᱭᱮᱱᱟ ᱵᱟᱱᱟ ᱦᱚᱲ ᱜᱮ᱾ ᱟᱨ ᱱᱤᱛᱚᱜ ᱫᱚ ᱪᱟᱞᱟᱜ ᱟᱞᱮ ᱞᱩᱝᱛᱤ᱾ ᱛᱚ ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱ ᱯᱮ, ᱟᱹᱰᱤ ᱢᱚᱡᱽ ᱟᱨ ᱟᱹᱰᱤ ᱱᱟᱯᱟᱭ ᱯᱮ ᱵᱩᱡᱷᱟᱹᱣᱟ᱾ ᱟᱨ ᱛᱚ ᱵᱟᱲᱟᱭ ᱜᱮᱭᱟᱯᱮ ᱜᱟᱭᱤᱥ ᱡᱮ ᱪᱮᱫᱠᱟ ᱢᱚᱡᱟ ᱦᱩᱭᱩᱜᱼᱟ, ᱪᱮᱫᱠᱟ ᱮᱱᱮᱡ ᱥᱮᱨᱮᱧ ᱦᱩᱭᱩᱜᱼᱟ᱾ ᱟᱨ ᱠᱤᱪᱷᱩ ᱢᱟᱱᱮ ᱨᱟᱹᱥᱠᱟᱹ ᱫᱚ ᱛᱷᱚᱲᱟ ᱜᱟᱱ ᱚᱱᱟ ᱫᱟᱜ ᱜᱮ ᱢᱟᱹᱴᱤ ᱪᱟᱵᱟᱣ ᱟᱠᱟᱫ ᱛᱟᱞᱮᱭᱟ, ᱪᱮᱫᱟᱜ ᱪᱚ ᱫᱟᱜ ᱫᱟᱭ, ᱠᱚᱴᱷᱤᱱ ᱜᱮ ᱫᱟᱜ ᱫᱟᱭ᱾ ᱟᱨ ᱢᱟᱱᱮ ᱯᱩᱨᱟᱹ ᱵᱟᱯᱞᱟ ᱫᱟᱜ ᱠᱮᱫᱟᱭ, ᱧᱮᱞ ᱠᱮᱫᱟ ᱯᱮ᱾ ᱚᱱᱠᱟ ᱫᱟᱜ ᱠᱟᱨᱚᱱ ᱛᱮᱜᱮ ᱢᱟᱱᱮ ᱨᱟᱹᱥᱠᱟᱹ ᱫᱚ ᱛᱷᱚᱲᱟ ᱜᱟᱱ ᱠᱚᱢ ᱧᱚᱜ ᱜᱮ ᱦᱩᱭᱮᱱ ᱛᱟᱞᱮᱭᱟ᱾ ᱛᱚ ᱴᱷᱤᱠ ᱜᱮᱭᱟ, ᱛᱚ ᱦᱩᱭᱩᱜᱼᱟ᱾ ᱛᱚ ᱪᱟᱞᱟᱜ ᱠᱟᱱᱟᱞᱮ ᱞᱩᱝᱛᱤ᱾ ᱦᱟᱱᱮ ᱦᱟᱸᱰᱮ ᱵᱟᱹᱦᱩ ᱦᱮᱡ ᱮᱱᱟᱭ᱾ ᱟᱨ ᱚᱱᱠᱟ ᱯᱷᱟᱭᱱᱟᱞ ᱞᱩᱠ ᱧᱮᱞ ᱫᱟᱲᱮᱭᱟᱛᱟᱭ ᱠᱟᱱᱟ ᱯᱮ᱾ ᱢᱚᱡᱽ ᱜᱮ ᱧᱮᱞᱚᱜ ᱠᱟᱱᱟ ᱥᱮ ᱵᱟᱝ? ᱞᱟᱹᱭ ᱯᱮ ᱠᱚᱢᱮᱱᱴ ᱨᱮ᱾ ᱟᱨ ᱚᱱᱠᱟ ᱯᱩᱨᱟᱹ ᱯᱮ ᱧᱮᱞ ᱫᱟᱲᱮᱭᱟᱜ ᱠᱟᱱᱟ, ᱯᱩᱨᱟᱹ ᱞᱩᱠ, ᱯᱷᱟᱭᱱᱟᱞ ᱞᱩᱠ᱾ ᱟᱨ ᱚᱱᱟ ᱱᱤᱭᱟᱹ ᱫᱚ ᱵᱟᱹᱧ ᱦᱚᱨᱚᱜ ᱠᱟᱣᱫᱮᱭᱟ, ᱟᱨ ᱦᱟᱨᱟ ᱠᱟᱱ ᱛᱟᱭᱟ ᱱᱤᱭᱟᱹ ᱫᱚ᱾ ᱛᱚ ᱜᱟᱭᱤᱥ, ᱧᱮᱞ ᱛᱮᱜᱮ ᱛᱟᱦᱮᱱ ᱯᱮ᱾ ᱟᱨ ᱜᱟᱹᱰᱤ ᱛᱤᱱᱟᱹᱜ ᱜᱟᱱ ᱦᱮᱡ ᱠᱟᱱᱟ ᱧᱮᱞ ᱯᱮ᱾ ᱜᱟᱭᱤᱥ, ᱚᱱᱠᱟ ᱯᱮ ᱧᱮᱞ ᱫᱟᱲᱮᱭᱟᱜ ᱠᱟᱱᱟ, ᱚᱱᱠᱟ ᱵᱟᱨᱭᱟ ᱵᱳᱞᱮᱨᱳ ᱦᱮᱡ ᱠᱟᱱᱟ ᱟᱞᱮ ᱴᱚᱞᱟ ᱨᱮ, ᱟᱨ ᱦᱟᱱᱟᱴᱟᱜ ᱴᱚᱞᱟ ᱨᱮ ᱟᱨᱦᱚᱸ ᱦᱮᱡ ᱠᱟᱱᱟ ᱜᱟᱹᱰᱤ ᱵᱟᱨᱭᱟ ᱯᱮᱭᱟ᱾ ᱟᱨ ᱛᱚ ᱟᱞᱮ ᱫᱚ ᱵᱟᱨᱭᱟ ᱜᱟᱹᱰᱤ ᱛᱮᱞᱮ ᱪᱟᱞᱟᱜ ᱠᱟᱱᱟ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱵᱳᱞᱮᱨᱳ ᱦᱮᱡ ᱠᱟᱱᱟ᱾ ᱟᱨ ᱵᱟᱹᱦᱩ ᱫᱮᱡ ᱮᱱᱟᱭ, ᱦᱟᱹᱱᱤ ᱯᱮ ᱧᱮᱞ ᱫᱟᱲᱮᱭᱟᱫᱮᱭᱟ᱾ ᱟᱨ ᱦᱚᱲ ᱯᱮ ᱧᱮᱞᱮᱫ ᱠᱚᱣᱟ, ᱦᱮᱡ ᱛᱮᱜᱮ ᱢᱮᱱᱟᱜ ᱞᱮᱭᱟ, ᱯᱩᱨᱟᱹ ᱦᱮᱡ ᱛᱮᱜᱮ ᱢᱮᱱᱟᱜ ᱞᱮᱭᱟ᱾ ᱟᱨ ᱩᱰᱩᱠᱚᱜ ᱛᱮᱜᱮ ᱢᱮᱱᱟᱜ ᱠᱚᱣᱟ᱾ ᱟᱨ ᱱᱚᱝᱠᱟ ᱟᱞᱮ ᱫᱚᱞᱮ ᱫᱮᱡᱚᱜ ᱠᱟᱱᱟ ᱜᱟᱹᱰᱤ ᱨᱮ, ᱧᱮᱞ ᱫᱟᱲᱮᱭᱟᱞᱮ ᱠᱟᱱᱟ ᱯᱮ᱾ ᱚᱠᱟᱴᱷᱮᱱ ᱫᱮᱡ ᱮᱱᱟᱭᱟ? ᱱᱚᱜᱼᱚ ᱱᱚᱝᱠᱟ ᱱᱚᱜᱼᱚᱭ ᱵᱟᱹᱦᱩᱭ ᱫᱮᱡ ᱮᱱᱟ, ᱧᱮᱞ ᱫᱟᱲᱮᱭᱟᱭ ᱠᱟᱱᱟ ᱯᱮ᱾ ᱟᱨ ᱱᱚᱝᱠᱟ ᱜᱟᱹᱰᱤ ᱨᱮᱧ ᱫᱮᱡ ᱮᱱᱟ ᱤᱧ ᱫᱚ, ᱧᱮᱞ ᱫᱟᱲᱮᱭᱟᱫᱤᱧᱟ ᱯᱮ᱾ ᱟᱨ ᱱᱚᱝᱠᱟ ᱠᱩᱲᱤ ᱠᱚ ᱫᱮᱡᱚᱜ ᱠᱟᱱᱟ ᱜᱟᱹᱰᱤ ᱨᱮ, ᱟᱨ ᱚᱠᱚᱭ ᱠᱚᱫᱚ ᱵᱟᱝ ᱦᱩᱭ ᱠᱟᱱ ᱛᱟᱠᱚᱣᱟ ᱥᱟᱯᱲᱟᱣ ᱜᱮ ᱱᱤᱛ ᱨᱮᱦᱚᱸ᱾ ᱟᱞᱮ ᱫᱚᱞᱮ ᱫᱮᱡ ᱮᱱᱟ ᱞᱟᱦᱟ ᱟᱞᱮ ᱢᱤᱫᱴᱮᱡ ᱜᱟᱹᱰᱤ ᱛᱮ᱾ ᱱᱚᱝᱠᱟ ᱥᱤᱴ ᱨᱮᱧ ᱫᱩᱲᱩᱵ ᱮᱱᱟ, ᱜᱟᱭᱤᱥ, ᱧᱮᱞ ᱫᱟᱲᱮᱭᱟᱹᱧ ᱠᱟᱱᱟ ᱯᱮ᱾ ᱟᱨ ᱦᱟᱹᱱᱤ ᱦᱟᱱᱟ ᱨᱮ ᱵᱟᱹᱦᱩ ᱫᱚ ᱢᱮᱱᱟᱭᱟ, ᱦᱟᱹᱱᱤ ᱵᱷᱤᱛᱨᱤ ᱨᱮ ᱠᱚᱭᱚᱜ ᱢᱮᱭᱟ᱾ ᱧᱮᱞᱮ ᱯᱮ, ᱦᱟᱹᱱᱤ ᱵᱷᱤᱛᱨᱤ ᱨᱮ ᱫᱮᱡ ᱠᱟᱱᱟ ᱩᱱᱤ ᱫᱚ᱾ ᱟᱨ ᱪᱷᱟᱛᱟ ᱞᱤᱧ ᱤᱫᱤ ᱛᱚᱨᱟᱭᱮᱫᱟ, ᱫᱟᱜ ᱫᱟᱭ ᱠᱟᱡᱟᱠ ᱜᱮ ᱤᱱᱟᱹᱛᱮ᱾ ᱟᱨ ᱛᱟᱭᱱᱚᱢ ᱨᱮ ᱢᱮᱱᱟᱜ ᱠᱚᱣᱟ ᱟᱨᱦᱚᱸ ᱦᱟᱹᱱᱤ ᱦᱟᱸᱰᱮ ᱯᱨᱚᱛᱤᱢᱟ, ᱦᱟᱹᱱᱤ ᱯᱨᱚᱛᱤᱢᱟ ᱟᱡ ᱜᱚᱜᱚ᱾ ᱦᱟᱹᱱᱤ ᱟᱢ ᱵᱩᱰᱷᱤ ᱠᱟᱴᱟ ᱨᱮ ᱫᱮᱡ ᱠᱚᱜ ᱫᱚ ᱵᱟᱝ? ᱟᱨ ᱱᱩᱭ ᱪᱤᱠᱟᱹᱣ ᱠᱟᱱᱟ ᱱᱩᱭ ᱜᱤᱫᱽᱨᱟᱹ ᱫᱚ? ᱫᱩᱨᱵᱚᱢ? ᱟᱨ ᱱᱚᱝᱠᱟ ᱞᱮ ᱫᱩᱲᱩᱵ ᱠᱟᱱᱟ, ᱟᱨ ᱢᱟᱱᱮ ᱫᱩᱲᱩᱵ ᱛᱮᱜᱮ ᱢᱮᱱᱟᱜ ᱞᱮᱭᱟ᱾ ᱟᱨ ᱫᱮᱞᱟ ᱵᱚᱱ ᱪᱟᱞᱟᱜᱼᱟ, ᱪᱟᱞᱟᱣ ᱥᱚᱢᱚᱭ ᱵᱚᱱ ᱧᱮᱞ ᱤᱫᱤᱭᱟ ᱰᱟᱦᱟᱨ ᱠᱚ, ᱟᱨ ᱛᱤᱱᱟᱹᱜ ᱥᱟᱺᱜᱤᱧ ᱵᱚᱱ ᱪᱟᱞᱟᱜ ᱠᱟᱱᱟ, ᱚᱠᱟ ᱟᱹᱛᱩ ᱵᱚᱱ ᱪᱟᱞᱟᱜ ᱠᱟᱱᱟ, ᱞᱩᱢᱛᱤ, ᱚᱱᱟ ᱦᱚᱸᱵᱚᱱ ᱧᱮᱞᱟ᱾ ᱱᱚᱝᱠᱟ ᱢᱟᱱᱮ ᱪᱟᱞᱟᱣ ᱪᱟᱞᱟᱣ ᱛᱮ ᱢᱟᱱᱮ ᱜᱟᱹᱰᱤ ᱟᱴᱠᱟᱣ ᱠᱟᱱ ᱛᱟᱞᱮᱭᱟ ᱚᱱᱟ ᱵᱨᱤᱡᱽ ᱨᱮ, ᱧᱮᱞ ᱫᱟᱲᱮᱭᱟᱜ ᱠᱟᱱᱟ ᱯᱮ᱾ ᱟᱨ ᱡᱚᱛᱚ ᱦᱚᱲ ᱞᱮ ᱯᱷᱮᱰ ᱪᱟᱵᱟᱣ ᱠᱟᱱᱟ᱾ ᱦᱟᱱᱮ ᱦᱟᱸᱰᱮ ᱟᱹᱰᱤ ᱪᱤᱱᱛᱟᱹ ᱨᱮ ᱵᱟᱹᱦᱩ ᱢᱮᱱᱟᱭᱟ, ᱛᱤᱱ ᱡᱚᱠᱷᱚᱡ ᱞᱮ ᱵᱟᱯᱞᱟ ᱚᱲᱟᱜ ᱞᱮ ᱯᱳᱸᱪᱟ, ᱛᱤᱱ ᱡᱚᱠᱷᱚᱡ, ᱚᱱᱟ ᱪᱤᱱᱛᱟᱹ ᱨᱮᱜᱮ ᱢᱮᱱᱟᱭᱟ᱾ ᱛᱚ ᱜᱟᱭᱤᱥ, ᱯᱮ ᱧᱮᱞᱮᱫ ᱠᱚᱣᱟ ᱡᱚᱛᱚ ᱦᱚᱲ ᱥᱮᱞᱯᱷᱤ ᱛᱮᱠᱚ ᱦᱟᱛᱟᱣ ᱛᱮᱠᱚ ᱢᱟᱹᱞᱩᱢ ᱪᱟᱵᱟᱣ ᱠᱟᱱᱟ, ᱦᱟᱱᱛᱮ ᱦᱚᱸ ᱱᱚᱱᱛᱮ ᱦᱚᱸ ᱜᱚᱴᱟ ᱯᱮ ᱧᱮᱞᱮᱫ ᱠᱚᱣᱟ᱾ ᱟᱨ ᱟᱞᱮ ᱦᱚᱸ ᱱᱚᱸᱰᱮ ᱜᱮ ᱢᱮᱱᱟᱜ ᱞᱮᱭᱟ, ᱟᱨ ᱱᱤᱭᱟᱹ ᱜᱷᱟᱹᱲᱤᱡ ᱛᱮᱦᱚᱸ ᱢᱮᱱᱟᱜ ᱠᱚᱣᱟ᱾ ᱧᱮᱞ ᱫᱟᱲᱮ ᱠᱚ ᱠᱟᱱᱟ ᱯᱮ ᱯᱩᱨᱟᱹ ᱦᱚᱲ, ᱯᱩᱨᱟᱹ ᱦᱚᱲ᱾ ᱟᱨ ᱯᱩᱨᱟᱹ ᱠᱟᱹᱣᱢᱟᱹ ᱦᱚᱸ ᱪᱟᱞᱟᱜ ᱠᱟᱱᱟ, ᱛᱤᱱ ᱡᱚᱠᱷᱚᱡ ᱜᱟᱹᱰᱤ ᱠᱚ ᱞᱟᱲᱟᱣᱟ ᱚᱱᱟ ᱨᱮᱱᱟᱜ ᱜᱮ᱾ ᱢᱟᱱᱮ ᱱᱚᱸᱰᱮ ᱛᱷᱚᱲᱟ ᱜᱟᱱ ᱨᱮᱥᱴ ᱞᱟᱹᱜᱤᱫ ᱠᱚ ᱥᱮ ᱪᱮᱫ ᱞᱟᱹᱜᱤᱫ ᱠᱚ, ᱥᱮ ᱜᱟᱹᱰᱤ ᱦᱤᱡᱩᱜ ᱠᱟᱱ ᱛᱟᱞᱟ ᱨᱮ ᱢᱤᱫᱴᱮᱡ ᱥᱮ ᱪᱮᱫ, ᱵᱩᱡᱷᱟᱹᱣ ᱵᱟᱠᱚ ᱧᱟᱢ ᱮᱫᱟ ᱚᱠᱚᱭ ᱦᱚᱸ᱾ ᱤᱱᱟᱹᱛᱮ ᱡᱚᱛᱚ ᱦᱚᱲ ᱦᱟᱱᱮ ᱜᱟᱹᱰᱤ ᱠᱮ ᱜᱟᱹᱰᱤ ᱞᱟᱭᱤᱱ ᱞᱟᱭᱤᱱ ᱛᱮ᱾ ᱛᱚ ᱜᱟᱭᱤᱥ, ᱛᱚ ᱴᱷᱤᱠ ᱜᱮᱭᱟ, ᱛᱚ ᱵᱚᱱ ᱪᱟᱞᱟᱣ ᱞᱮᱱ ᱜᱮ, ᱞᱟᱦᱟ ᱥᱮᱫ ᱩᱫᱩᱜ ᱛᱮᱜᱤᱧ ᱛᱟᱦᱮᱱᱟ᱾ ᱪᱮᱫ ᱟᱹᱛᱩ? ᱵᱟᱯᱞᱟ ᱚᱲᱟᱜ᱾ ᱚᱠᱟ ᱨᱮ ᱛᱟᱢ? ᱤᱧ ᱫᱚ ᱜᱟᱹᱰᱤ ᱨᱮᱜᱮᱧ ᱫᱩᱲᱩᱵ ᱠᱚᱜᱼᱟ ᱵᱷᱟᱹᱭ᱾ ᱢᱚᱱ ᱴᱚᱱ ᱠᱷᱟᱨᱟᱯ ᱮᱠᱷᱚᱱ᱾ ᱢᱚᱱ ᱴᱚᱱ ᱠᱷᱟᱨᱟᱯ, ᱱᱤᱛᱚᱜ ᱵᱤᱥᱴᱤ ᱯᱚᱲᱥᱮ᱾ ᱨᱮ ᱵᱟᱹᱧ ᱯᱟᱨᱚᱢ ᱱᱟ᱾ ᱵᱷᱟᱭ, ᱵᱟᱹᱧ ᱮᱱᱟᱱ ᱨᱮᱵᱚᱱ ᱯᱟᱨᱚᱢ ᱠᱮᱫᱟ ᱛᱚ᱾ ᱟᱨ ᱡᱚᱱᱰᱨᱟ ᱱᱤᱛ ᱦᱚᱸ ᱵᱟᱠᱚ ᱥᱟᱞᱟᱣ ᱠᱟᱜᱼᱟ᱾ ᱦᱩᱭᱱᱟ ᱤᱱᱟᱹᱜᱮ᱾ ᱛᱚᱵᱮ ᱥᱟᱢᱟᱝ ᱥᱮᱫ᱾ ᱯᱩᱨᱟᱹ ᱜᱮᱧᱡᱟᱢ ᱜᱟᱹᱰᱤ ᱨᱮ᱾ ᱚᱠᱟᱨᱮ ᱞᱚᱥᱚᱫ? ᱟᱯᱮ ᱨᱮᱱ ᱩᱱᱠᱤᱱ ᱜᱤᱫᱽᱨᱟᱹ ᱫᱚ ᱪᱮᱫᱟᱜ ᱯᱮ ᱟᱹᱜᱩᱭᱮᱫ ᱠᱤᱱ ᱛᱟᱦᱮᱱᱟ ᱩᱱᱠᱤᱱ? ᱟᱨ ᱜᱟᱭᱤᱥ, ᱧᱮᱞ ᱫᱟᱲᱮ ᱠᱟᱱᱟ ᱯᱮ, ᱦᱚᱸᱜᱼᱚ ᱱᱚᱝᱠᱟ ᱢᱟᱱᱮ ᱦᱮᱡ ᱱᱟᱞᱮ ᱞᱩᱢᱛᱤ, ᱟᱨ ᱦᱮᱡ ᱵᱟᱲᱟ ᱠᱟᱛᱮ ᱢᱟ ᱞᱟᱦᱟ ᱨᱮᱯᱮ ᱧᱮᱞ ᱠᱮᱫ ᱜᱮᱭᱟ᱾ ᱟᱨ ᱟᱞᱮ ᱫᱚ ᱚᱱᱠᱟ ᱟᱹᱛᱩ ᱛᱟᱞᱟ ᱨᱮᱞᱮ ᱦᱮᱡ ᱟᱠᱟᱱᱟ, ᱟᱨ ᱠᱮ ᱦᱚᱸᱞᱮ ᱦᱮᱡ ᱟᱠᱟᱱᱟ, ᱢᱟᱱᱮ ᱠᱚᱭᱮᱠ ᱡᱚᱱ ᱜᱮᱞᱮ ᱦᱮᱡ ᱟᱠᱟᱱᱟ, ᱟᱞᱮ ᱫᱟᱬᱟ ᱵᱟᱲᱟᱭ ᱠᱟᱱᱟ᱾ ᱟᱨ ᱵᱟᱹᱦᱩ ᱯᱮ ᱧᱮᱞᱮ ᱠᱟᱱᱟ, ᱯᱩᱨᱟᱹ ᱢᱚᱲᱟᱣ ᱠᱟᱱᱟ, ᱨᱟᱸᱜᱟᱣ ᱨᱟᱸᱜᱟᱣ, ᱟᱨ ᱫᱟᱜ ᱦᱚᱸ ᱧᱩᱨᱦᱟᱹ ᱫᱷᱩᱨᱟᱹᱣ ᱠᱟᱱᱟ, ᱟᱨ ᱞᱟᱸᱜᱟᱭᱮᱱᱟᱭ ᱵᱚᱞᱮ, ᱪᱮᱫ ᱤᱧ ᱢᱮᱱᱟ᱾ ᱚ, ᱚᱱᱟ ᱨᱟᱥᱛᱟ ᱛᱮᱜᱮ ᱤᱫᱤ ᱵᱚᱱᱟ ᱢᱚᱧᱡᱚᱞᱤ, ᱵᱟᱲᱟᱭ ᱠᱟᱱᱟ᱾ ᱛᱚ ᱚᱱᱠᱟ ᱞᱮ ᱪᱟᱞᱟᱜ ᱠᱟᱱᱟ, ᱟᱨ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱟᱨ ᱤᱧ ᱩᱫᱩᱜ ᱯᱮᱭᱟ ᱢᱟᱱᱮ ᱪᱮᱫ ᱠᱚᱞᱮ ᱪᱤᱠᱟᱹᱭᱮᱫᱟ, ᱟᱨ ᱠᱟᱴᱟ ᱠᱚ ᱟᱹᱨᱩᱵᱮᱫ ᱞᱮᱭᱟ ᱠᱚ ᱪᱮᱫᱠᱟ ᱵᱟᱠᱚ ᱟᱹᱨᱩᱵᱮᱫ ᱞᱮᱭᱟ᱾ ᱟᱨ ᱜᱟᱭᱤᱥ, ᱯᱮ ᱧᱮᱞ ᱛᱮᱜᱮ ᱯᱮ ᱛᱟᱦᱮᱱᱟ, ᱴᱷᱤᱠ ᱜᱮᱭᱟ? ᱟᱹᱰᱤ ᱢᱚᱡᱽ, ᱟᱹᱰᱤ ᱱᱟᱯᱟᱭ ᱯᱮ ᱵᱩᱡᱷᱟᱹᱣᱟ᱾ ᱛᱚ ᱴᱷᱤᱠ ᱜᱮᱭᱟ, ᱞᱟᱦᱟ ᱥᱮᱫ ᱵᱚᱱ ᱧᱮᱞ ᱛᱮᱜᱮ ᱛᱟᱦᱮᱱᱟ᱾ ᱟᱨ ᱜᱟᱭᱤᱥ, ᱯᱮ ᱧᱮᱞᱮᱫ ᱞᱮᱭᱟ ᱱᱚᱝᱠᱟ ᱯᱩᱨᱟᱹ ᱫᱟᱜ ᱫᱟᱭ, ᱟᱞᱮ ᱩᱢᱩᱞ ᱵᱟᱲᱟᱣ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱦᱮᱡ ᱠᱟᱛᱮ ᱯᱩᱨᱟᱹ ᱢᱚᱡᱟ ᱞᱮ ᱟᱹᱭᱠᱟᱹᱣ ᱠᱟᱫᱟ, ᱯᱩᱨᱟᱹ ᱫᱟᱜ ᱫᱟᱭ, ᱟᱨ ᱯᱩᱨᱟᱹ ᱞᱮ ᱧᱮᱞᱮᱫᱟ, ᱚᱱᱠᱟ ᱯᱮ ᱧᱮᱞᱮᱫ ᱞᱮᱭᱟ᱾ ᱟᱨ ᱩᱢᱩᱞ ᱵᱟᱲᱟᱣ ᱠᱟᱱᱟᱞᱮ ᱚᱱᱠᱟ, ᱤᱧ ᱫᱚ ᱢᱟᱜ ᱜᱟᱡᱟᱲ ᱨᱮ ᱢᱮᱱᱟᱧᱟ, ᱦᱟᱱᱮ ᱢᱟᱜ ᱜᱟᱡᱟᱲ᱾ ᱛᱚ ᱚᱱᱠᱟ ᱩᱢᱩᱞ ᱵᱟᱲᱟᱣ ᱠᱟᱱᱟᱞᱮ᱾ ᱟᱨ ᱢᱮᱱᱟᱜ ᱢᱮᱭᱟ, ᱵᱚᱞᱚᱭᱮᱱᱟ ᱢᱮᱭᱟ᱾ ᱟᱨ ᱜᱟᱭᱤᱥ, ᱯᱮ ᱧᱮᱞ ᱫᱟᱲᱮᱭᱟᱜ ᱠᱟᱱᱟ, ᱚᱸᱰᱮ ᱢᱟᱰᱣᱟ ᱞᱟᱛᱟᱨ ᱯᱮ ᱧᱮᱞ ᱫᱟᱲᱮᱭᱟᱜ ᱠᱟᱱᱟ, ᱯᱩᱨᱟᱹ ᱫᱟᱜ ᱛᱮ ᱯᱮᱨᱮᱡ ᱪᱟᱵᱟᱣ ᱠᱟᱫᱟᱭ ᱮᱠᱫᱚᱢ᱾ ᱟᱨ ᱯᱮ ᱧᱮᱞ ᱧᱟᱢᱮᱫ ᱠᱚᱣᱟ, ᱡᱚᱛᱚ ᱦᱚᱲ ᱠᱚ ᱰᱷᱤᱯᱤ ᱡᱟᱣᱨᱟ ᱪᱟᱵᱟᱣ ᱠᱟᱱᱟ᱾ ᱟᱨ ᱯᱩᱨᱟᱹ ᱜᱮ ᱢᱟᱱᱮ ᱟᱹᱲᱤᱥ ᱜᱮ ᱟᱹᱭᱠᱟᱹᱣ ᱪᱟᱵᱟᱣ ᱠᱟᱱᱟ, ᱫᱟᱜ ᱫᱟᱜ ᱛᱮᱞᱮ ᱟᱹᱲᱤᱥ ᱪᱟᱵᱟᱣ ᱠᱟᱱᱟ, ᱯᱩᱨᱟᱹ ᱯᱩᱨᱤ ᱜᱮᱞᱮ ᱟᱹᱲᱤᱥ ᱪᱟᱵᱟᱣ ᱠᱟᱱᱟ ᱮᱠᱫᱚᱢ᱾ ᱜᱟᱭᱤᱥ, ᱧᱮᱞᱮᱫ ᱞᱮᱭᱟ ᱯᱮ ᱚᱱᱠᱟ ᱫᱩᱲᱩᱵ ᱵᱟᱲᱟᱣ ᱠᱟᱱᱟᱞᱮ, ᱟᱨ ᱯᱩᱨᱟᱹ ᱫᱟᱜ ᱛᱮ ᱢᱟᱱᱮ ᱟᱹᱲᱤᱥ ᱪᱟᱵᱟᱣ ᱠᱟᱱᱟᱞᱮ᱾ ᱟᱨ ᱪᱮᱫ ᱤᱧ ᱢᱮᱱᱟ, ᱟᱹᱲᱤᱥ ᱢᱟᱱᱮ ᱟᱹᱲᱤᱥ ᱪᱟᱵᱟᱣ ᱠᱟᱱ ᱜᱮᱭᱟ, ᱟᱨ ᱯᱩᱨᱟᱹ ᱜᱮ ᱟᱹᱲᱤᱥ ᱟᱹᱭᱠᱟᱹᱣ ᱪᱟᱵᱟᱜ ᱠᱟᱱᱟ᱾ ᱟᱨ ᱵᱟᱹᱦᱩ ᱯᱮ ᱧᱮᱞᱮ ᱠᱟᱱᱟ ᱚᱱᱠᱟ ᱫᱩᱲᱩᱵ ᱠᱟᱱᱟᱞᱮ ᱢᱤᱫᱴᱮᱡ ᱪᱮᱭᱟᱨ ᱨᱮ, ᱚᱱᱠᱟ ᱧᱮᱞ ᱫᱟᱲᱮᱭᱟᱜ ᱠᱟᱱᱟ᱾ ᱦᱮᱸ᱾ ᱪᱮᱫ ᱭᱟ? ᱦᱟᱯᱳᱭ᱾ ᱦᱳᱭ, ᱧᱮᱞ ᱫᱟᱲᱮᱭᱟᱜ ᱠᱟᱱᱟ ᱯᱮ ᱟᱨ ᱟᱯᱮ ᱢᱟᱰᱣᱟ ᱜᱚᱰᱟ᱾ ᱢᱟᱰᱣᱟ ᱜᱚᱰᱟ ᱫᱚ ᱵᱟᱝ, ᱱᱤᱭᱟᱹ ᱫᱚ ᱠᱟᱱᱟ ᱯᱮᱱᱰᱮᱞ, ᱟᱨ ᱱᱤᱭᱟᱹ ᱯᱮᱱᱰᱮᱞ ᱨᱮᱫᱚ ᱵᱟᱝ ᱪᱟᱞᱟᱣᱟ, ᱱᱚᱜᱼᱚ ᱱᱚᱝᱠᱟ᱾ ᱡᱮᱦᱮᱛᱩ ᱞᱚᱥᱚᱫ ᱡᱟᱹᱥᱛᱤ ᱜᱮᱭᱟ᱾ ᱦᱳᱭ᱾ ᱟᱞᱚ ᱯᱮ ᱨᱟᱸᱜᱟᱜ ᱛᱟᱵᱚᱱᱟ ᱠᱚᱲᱟ ᱠᱚ᱾ ᱵᱟᱝ ᱪᱟᱞᱟᱣᱟ ᱟᱨ ᱵᱟᱹᱧ ᱩᱫᱩᱜ ᱫᱟᱲᱮᱭᱟᱜ ᱯᱮᱭᱟ ᱞᱟᱦᱟ ᱥᱮᱫ ᱫᱚ᱾ ᱛᱚ ᱵᱟᱹᱧ ᱪᱟᱞᱟᱣ ᱫᱟᱲᱮᱭᱟᱜ ᱠᱟᱱᱟ ᱤᱧ ᱦᱚᱸ᱾ ᱦᱟᱱᱠᱟ ᱛᱮᱧ ᱟᱹᱪᱩᱨᱚᱜᱼᱟ, ᱟᱫᱚᱧ ᱩᱫᱩᱜ ᱯᱮᱭᱟ᱾ ᱛᱚ ᱜᱟᱭᱤᱥ, ᱧᱮᱞᱮᱫ ᱞᱮᱭᱟ ᱯᱮ ᱱᱚᱝᱠᱟ ᱫᱟᱠᱟ ᱡᱚᱢ ᱞᱮ ᱫᱩᱲᱩᱵ ᱮᱱᱟ ᱟᱨ ᱯᱩᱨᱟᱹ ᱜᱚᱴᱟ ᱜᱮ ᱦᱚᱲ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱢᱚᱡᱚᱞᱤ, ᱟᱹᱞᱤᱧ ᱫᱚ ᱱᱚᱰᱮ ᱢᱮᱱᱟᱜ ᱞᱤᱧᱟ᱾ ᱛᱚ ᱫᱟᱠᱟ ᱵᱚᱱ ᱡᱚᱢᱟ ᱱᱤᱛᱚᱜ ᱫᱚ᱾ ᱟᱨ ᱜᱟᱭᱤᱥ, ᱯᱮ ᱧᱮᱞ ᱫᱟᱲᱮᱭᱟᱜ ᱠᱟᱱᱟ, ᱚᱱᱠᱟ ᱯᱩᱨᱟᱹ ᱫᱟᱠᱟ ᱡᱚᱢ ᱞᱮ ᱫᱩᱲᱩᱵ ᱪᱟᱵᱟᱣ ᱠᱟᱱᱟ, ᱟᱨ ᱵᱟᱹᱵᱩ ᱦᱚᱸ ᱫᱟᱠᱟ ᱡᱚᱢ ᱮᱫᱟ ᱟᱨ ᱤᱧ ᱦᱚᱸ᱾ ᱟᱨ ᱠᱮᱢᱮᱨᱟᱢᱮᱱ ᱫᱚᱯᱮ ᱧᱮᱞᱮ ᱠᱟᱱ ᱜᱮᱭᱟ, ᱠᱟᱡᱟᱠ ᱜᱮ ᱠᱮᱢᱮᱨᱟᱭ ᱦᱤᱞᱟᱹᱣᱮᱫ ᱛᱟᱵᱚᱱᱟ᱾ ᱟᱨ ᱚᱱᱠᱟ ᱯᱩᱨᱟᱹ ᱫᱟᱠᱟ ᱡᱚᱢ ᱞᱮ ᱫᱷᱩᱨᱟᱹᱣ ᱠᱟᱱᱟ᱾ ᱟᱨ ᱯᱩᱨᱟᱹ ᱢᱟᱱᱮ ᱤᱧ ᱫᱚ ᱚᱱᱠᱟ ᱥᱩᱠᱨᱤ ᱡᱤᱞ ᱠᱩᱴᱤᱧ ᱦᱟᱛᱟᱣ ᱡᱚᱝ ᱠᱟᱱᱟ᱾ ᱟᱨ ᱯᱳᱞᱴᱤ ᱡᱤᱞ ᱫᱚ ᱵᱟᱹᱦᱩ ᱜᱮ ᱡᱚᱢ ᱮᱫᱟ ᱠᱷᱟᱹᱞᱤ, ᱤᱧ ᱫᱚ ᱯᱳᱞᱴᱤ ᱫᱚ ᱵᱟᱹᱧ ᱡᱚᱢ ᱮᱫᱟ, ᱤᱧ ᱫᱚ ᱥᱩᱠᱨᱤ ᱡᱤᱞᱤᱧ ᱡᱚᱢ ᱮᱫᱟ᱾ ᱟᱨ ᱚᱱᱟ ᱠᱚᱨᱮ ᱦᱚᱸ ᱩᱱᱠᱤᱱ ᱢᱚᱡᱚᱞᱤ ᱟᱨ ᱯᱨᱚᱛᱤᱵᱷᱟ ᱠᱤᱱ ᱫᱩᱲᱩᱵ ᱠᱟᱱᱟ ᱱᱤᱭᱟᱹ ᱟᱲᱮᱛᱮ, ᱟᱨ ᱱᱤᱭᱟᱹ ᱫᱚ ᱟᱡ ᱜᱚ ᱛᱟᱹᱠᱤᱱ᱾ ᱟᱨ ᱯᱩᱨᱟᱹ ᱡᱚᱡᱚᱢ ᱞᱮ ᱫᱷᱩᱨᱟᱹᱣ ᱠᱟᱱᱟ ᱱᱤᱛᱚᱜ ᱫᱚ ᱫᱟᱠᱟ ᱩᱛᱩ ᱯᱩᱨᱟᱹ᱾ ᱛᱚ ᱴᱷᱤᱠ ᱜᱮᱭᱟ ᱜᱟᱭᱤᱥ, ᱱᱤᱭᱟᱹ ᱵᱞᱚᱜ ᱫᱚ ᱱᱚᱰᱮ ᱠᱷᱚᱡ ᱵᱚᱱ ᱢᱩᱪᱟᱹᱫᱟ᱾ ᱟᱨ ᱱᱚᱝᱠᱟ ᱤᱧᱟᱹᱜ ᱰᱮᱞᱤ ᱵᱞᱚᱜ ᱧᱮᱞ ᱞᱟᱹᱜᱤᱫ ᱤᱧᱟᱹᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱜ ᱯᱮ ᱟᱨ ᱚᱠᱚᱭ ᱠᱚ ᱱᱟᱣᱟ ᱢᱮᱱᱟᱜ ᱯᱮᱭᱟ ᱱᱤᱭᱟᱹ ᱵᱷᱤᱰᱤᱭᱳ ᱯᱮ ᱡᱟᱛᱮ ᱩᱥᱟᱹᱨᱟ ᱟᱯᱮ ᱟᱹᱞᱤᱧᱟᱜ ᱵᱷᱤᱰᱤᱭᱳ ᱯᱮ ᱧᱟᱢ ᱫᱟᱲᱮᱭᱟᱜ᱾ ᱛᱚ ᱜᱟᱭᱤᱥ, ᱴᱷᱤᱠ ᱜᱮᱭᱟ᱾ ᱟᱨ ᱱᱚᱝᱠᱟ ᱯᱮ ᱧᱮᱞ ᱫᱟᱲᱮᱭᱟᱠᱚ ᱠᱟᱱᱟ ᱡᱚᱛᱚ ᱦᱚᱲ ᱢᱟᱱᱮ ᱪᱷᱩᱴᱟᱹᱣ ᱠᱟᱱᱟ ᱠᱚ ᱩᱱᱠᱩ ᱢᱟᱱᱮ ᱠᱚᱲᱟ ᱚᱲᱟᱜ ᱥᱮᱱᱤᱡ ᱦᱚᱸ ᱫᱟᱠᱟ ᱩᱛᱩ ᱮᱢ ᱯᱩᱨᱟᱹ ᱜᱮ, ᱟᱨ ᱯᱩᱨᱟᱹ ᱢᱟᱛᱨᱟ ᱜᱮ ᱡᱚᱢ ᱧᱩ ᱦᱚᱸ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱴᱷᱤᱠ ᱜᱮᱭᱟ ᱜᱟᱭᱤᱥ᱾